ᱧᱮᱧᱮᱞᱤᱭᱟᱹ ᱠᱚᱴᱷᱮᱱ ᱟᱨᱫᱟᱥ, ᱫᱟᱭᱟ ᱠᱟᱛᱮ ᱱᱚᱣᱟ ᱠᱩᱫᱩᱢ ᱟᱸᱡᱚᱢ ᱢᱟᱲᱟᱝ ᱨᱮ ᱦᱮᱰᱯᱷᱳᱱ ᱵᱮᱵᱚᱦᱟᱨ ᱛᱟᱵᱚᱱ ᱯᱮ, ᱪᱮᱫᱟᱜ ᱥᱮ ᱱᱚᱣᱟ ᱫᱚ ᱰᱚᱵᱚᱞ ᱢᱤᱱᱤᱝ ᱠᱩᱫᱩᱢ ᱠᱟᱱᱟ᱾ ᱚᱱᱟᱛᱮ ᱱᱚᱣᱟ ᱠᱩᱫᱩᱢ ᱠᱚ ᱯᱟᱲᱦᱟᱣ ᱥᱮ ᱟᱸᱡᱚᱢ ᱚᱠᱛᱚ ᱦᱤᱨᱠᱷᱟᱹ ᱟᱨ ᱟᱹᱲᱤᱥ ᱜᱮ ᱵᱩᱡᱷᱟᱹᱜᱼᱟ ᱢᱚᱱᱮᱨᱮ᱾ ᱢᱮᱱᱠᱷᱟᱱ ᱱᱚᱣᱟ ᱨᱮᱭᱟᱜ ᱛᱮᱞᱟ ᱛᱮᱫ ᱧᱟᱢ ᱛᱟᱭᱚᱢ ᱵᱟᱝ ᱫᱚ ᱫᱩᱠ, ᱵᱟᱝ ᱫᱚ ᱡᱷᱩᱠ, ᱵᱟᱝ ᱫᱚ ᱥᱩᱠ, ᱵᱟᱝ ᱫᱚ ᱦᱤᱨᱠᱷᱟᱹ, ᱵᱟᱝ ᱫᱚ ᱦᱤᱥᱠᱟᱹ ᱯᱮ ᱵᱩᱡᱷᱟᱹᱣᱟ, ᱚᱱᱟ ᱫᱚ ᱞᱟᱛᱟᱨ ᱨᱮ ᱠᱚᱢᱮᱱᱴ ᱵᱚᱠᱥ ᱨᱮ ᱚᱞ ᱠᱚᱞ ᱛᱟᱵᱚᱱ ᱯᱮ᱾ ᱟᱫᱚ ᱫᱮᱞᱟ, ᱠᱩᱫᱩᱢ ᱛᱮᱫ ᱵᱚᱱ ᱟᱸᱡᱚᱢ ᱞᱮᱜᱮ᱾ ᱠᱩᱫᱩᱢ ᱨᱮ ᱠᱩᱲᱤᱫ ᱠᱩᱲᱤᱫ᱾ ᱪᱤᱨᱟᱹ ᱪᱤᱨᱟᱹ ᱡᱚᱱᱚᱢ ᱪᱤᱨᱟᱹ ᱪᱤᱨᱟᱹ, ᱫᱩᱲᱩᱵ ᱞᱮᱱᱠᱷᱟᱱ ᱪᱤᱨᱟᱹ ᱪᱟᱦᱟᱵᱚᱜ, ᱜᱤᱛᱤᱡ ᱞᱮᱱᱠᱷᱟᱱ ᱪᱤᱨᱟᱹ ᱥᱤᱠᱩᱵᱚᱜ, ᱠᱟᱹᱴᱩᱵ ᱛᱮᱢ ᱜᱩᱛᱩ ᱞᱮᱠᱷᱟᱱ ᱪᱤᱨᱟᱹ ᱠᱷᱚᱱ ᱨᱟᱥᱟ ᱜᱮ ᱥᱮᱛᱮᱧᱚᱜ᱾ ᱟᱨ ᱢᱤᱫ ᱫᱷᱟᱣ᱾ ᱪᱤᱨᱟᱹ ᱪᱤᱨᱟᱹ ᱡᱚᱱᱚᱢ ᱪᱤᱨᱟᱹ ᱪᱤᱨᱟᱹ, ᱫᱩᱲᱩᱵ ᱞᱮᱱᱠᱷᱟᱱ ᱪᱤᱨᱟᱹ ᱪᱟᱦᱟᱵᱚᱜ, ᱜᱤᱛᱤᱡ ᱞᱮᱱᱠᱷᱟᱱ ᱪᱤᱨᱟᱹ ᱥᱤᱠᱩᱵᱚᱜ, ᱠᱟᱹᱴᱩᱵ ᱛᱮᱢ ᱜᱩᱛᱩ ᱞᱮᱠᱷᱟᱱ ᱪᱤᱨᱟᱹ ᱠᱷᱚᱱ ᱨᱟᱥᱟ ᱜᱮ ᱥᱮᱛᱮᱧᱚᱜ᱾ ᱢᱟᱥᱮ ᱩᱭᱦᱟᱹᱨ ᱵᱷᱟᱵᱽᱱᱟ ᱠᱟᱛᱮ ᱞᱟᱹᱭ ᱛᱟᱵᱚᱱ ᱯᱮ, ᱱᱚᱣᱟ ᱨᱮᱭᱟᱜ ᱛᱮᱞᱟ ᱫᱚ ᱪᱮᱫ ᱦᱩᱭ ᱫᱟᱲᱮᱭᱟᱜᱼᱟ? ᱟᱨ ᱡᱩᱫᱤ ᱛᱮᱞᱟ ᱛᱮᱫ ᱫᱤᱥᱟᱹ ᱛᱮ ᱵᱟᱝ ᱧᱟᱢᱚᱜ ᱠᱟᱱᱟ, ᱛᱟᱦᱚᱞᱮ ᱠᱷᱟᱱ ᱛᱮᱞᱟ ᱫᱚ ᱤᱧ ᱜᱤᱧ ᱞᱟᱹᱭᱮᱫ ᱛᱟᱵᱚᱱᱟ᱾ ᱛᱚᱵᱮ ᱛᱮᱞᱟ ᱞᱟᱹᱭ ᱢᱟᱲᱟᱝ ᱨᱤᱧ ᱫᱤᱥᱟᱹ ᱟᱵᱚᱱ ᱜᱮ, ᱡᱟᱦᱟᱸᱭ ᱠᱚ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱟᱦᱚᱞᱮ ᱥᱟᱵᱥᱠᱨᱟᱭᱤᱵ ᱠᱟᱜ ᱛᱟᱵᱚᱱ ᱯᱮ᱾ ᱪᱮᱫᱟᱜ ᱥᱮ ᱤᱧ ᱯᱨᱟᱭ ᱜᱮ ᱱᱚᱝᱠᱟᱱ ᱠᱩᱫᱩᱢᱤᱧ ᱟᱯᱞᱳᱰᱟ, ᱡᱟᱦᱟᱸ ᱫᱚ ᱟᱸᱡᱚᱢ ᱠᱟᱛᱮ ᱢᱚᱱᱮ ᱡᱤᱣᱤ ᱨᱮ ᱨᱟᱹᱥᱠᱟᱹ ᱯᱮ ᱧᱟᱢᱟ ᱢᱮᱱᱛᱮᱧ ᱢᱚᱱᱮᱭᱟ᱾ ᱢᱟ ᱛᱟᱦᱚᱞᱮ ᱚᱱᱮ ᱞᱟᱛᱟᱨ ᱨᱮ ᱡᱟᱦᱟᱸ ᱟᱨᱟᱜ ᱜᱮ ᱤᱝᱨᱮᱡᱤ ᱛᱮ ᱥᱟᱵᱥᱠᱨᱟᱭᱤᱵ ᱚᱞ ᱧᱮᱞᱚᱜ ᱠᱟᱱᱟ, ᱚᱱᱟ ᱨᱮ ᱡᱚᱴᱮᱫ ᱛᱟᱵᱚᱱ ᱯᱮ᱾ ᱟᱨ ᱚᱱᱟ ᱛᱟᱭᱚᱢ ᱢᱤᱫᱴᱮᱡ ᱜᱷᱚᱱᱴᱟ ᱪᱤᱱᱦᱟᱹ ᱨᱟᱠᱟᱵᱚᱜᱼᱟ, ᱚᱱᱟ ᱦᱚᱸ ᱡᱚᱴᱮᱫ ᱛᱟᱨᱟᱣ ᱛᱟᱵᱚᱱ ᱯᱮ᱾ ᱮᱸᱰᱮᱠᱷᱟᱱ ᱤᱧ ᱡᱚᱠᱷᱚᱱ ᱜᱮ ᱱᱟᱣᱟ ᱵᱷᱤᱰᱤᱭᱳ ᱥᱮ ᱠᱩᱫᱩᱢᱤᱧ ᱟᱯᱞᱳᱰᱟ, ᱩᱱ ᱟᱯᱮ ᱴᱷᱮᱱ ᱱᱳᱴᱤᱯᱷᱤᱠᱮᱥᱚᱱ ᱪᱟᱞᱟᱜᱼᱟ᱾ ᱛᱮᱞᱟ ᱨᱮᱭᱟᱜ ᱦᱤᱱᱴ ᱫᱚ ᱦᱩᱭᱩᱜ ᱠᱟᱱᱟ, ᱱᱚᱣᱟ ᱫᱚ ᱠᱚᱲᱟ ᱠᱤᱝᱵᱟ ᱠᱩᱲᱤ ᱥᱟᱱᱟᱢ ᱠᱚᱴᱷᱮᱱ ᱜᱮ ᱛᱟᱦᱮᱱᱟ, ᱵᱮᱛᱤᱠᱨᱚᱢ ᱠᱤᱪᱷᱩ ᱦᱚᱲ ᱴᱷᱮᱱ ᱵᱟᱝ ᱛᱟᱦᱮᱱᱟ᱾ ᱱᱚᱣᱟ ᱡᱤᱱᱤᱥ ᱫᱚ ᱜᱤᱛᱤᱡ ᱞᱮᱱᱠᱷᱟᱱ ᱜᱮ ᱥᱟᱫᱷᱟᱨᱚᱱᱛᱚ ᱥᱤᱠᱩᱵᱚᱜᱼᱟ ᱟᱨ ᱫᱩᱲᱩᱵ ᱞᱮᱱᱠᱷᱟᱱ ᱜᱮ ᱥᱟᱫᱷᱟᱨᱚᱱᱛᱚ ᱪᱟᱦᱟᱵᱚᱜᱼᱟ᱾ ᱱᱚᱣᱟ ᱥᱤᱠᱩᱵ ᱪᱟᱦᱟᱵ ᱞᱟᱹᱜᱤᱫ ᱜᱮ ᱥᱟᱫᱷᱟᱨᱚᱱᱛᱚ ᱵᱚᱱ ᱜᱤᱛᱤᱡ ᱫᱩᱲᱩᱵᱼᱟ᱾ ᱜᱤᱛᱤᱡ ᱞᱮᱱᱠᱷᱟᱱ ᱜᱮ ᱡᱮ ᱥᱤᱠᱩᱵᱚᱜᱼᱟ ᱟᱨ ᱫᱩᱲᱩᱵ ᱞᱮᱱᱠᱷᱟᱱ ᱜᱮ ᱡᱮ ᱪᱟᱦᱟᱵᱚᱜᱼᱟ, ᱚᱱᱠᱟ ᱫᱚ ᱵᱟᱝ᱾ ᱱᱚᱣᱟ ᱡᱟᱦᱟᱸᱭᱟᱜ ᱵᱟᱝ ᱛᱟᱦᱮᱱᱟ, ᱩᱱᱤ ᱫᱚ ᱱᱚᱣᱟ ᱦᱟᱹᱨᱭᱟᱹᱲ ᱛᱮ ᱥᱟᱡᱟᱣ ᱟᱠᱟᱱ ᱫᱷᱩᱲᱤ ᱫᱷᱟᱹᱨᱛᱤ ᱵᱟᱭ ᱧᱮᱞ ᱧᱟᱢ ᱫᱟᱲᱮᱭᱟᱜᱼᱟ᱾ ᱛᱟᱦᱚᱞᱮ ᱵᱩᱡᱽ ᱠᱮᱫᱟ ᱵᱚᱱ ᱛᱮᱞᱟ ᱫᱚ ᱪᱮᱫ? ᱦᱳᱭ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱢᱮᱫ᱾ ᱢᱟ ᱛᱟᱦᱚᱞᱮ, ᱠᱩᱫᱩᱢ ᱛᱮᱫ ᱵᱚᱱ ᱠᱩᱥᱤᱭᱟᱫ ᱠᱷᱟᱱ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾